ᱢᱟᱱᱮ ᱫᱚ ᱦᱩᱭᱩᱜ ᱠᱟᱱᱟ, ᱡᱟᱦᱟᱸ ᱜᱮ ᱢᱩᱸᱰᱟᱹ ᱠᱚ ᱵᱚᱸᱜᱟᱜᱼᱟ, ᱚᱱᱟ ᱵᱚᱸᱜᱟ ᱛᱷᱟᱱ ᱨᱮᱱᱟᱜ ᱧᱩᱛᱩᱢ ᱠᱟᱱ ᱛᱟᱠᱚᱣᱟ ᱥᱟᱨᱱᱟ᱾ ᱚᱱᱟ ᱠᱟᱨᱚᱱ ᱛᱮ ᱵᱚᱸᱜᱟ ᱛᱷᱟᱱ ᱧᱩᱛᱩᱢ ᱛᱮ ᱫᱷᱚᱨᱚᱢ ᱫᱚ ᱵᱟᱭ ᱦᱩᱭ ᱫᱟᱲᱮᱭᱟᱜᱼᱟ᱾ ᱚᱱᱟ ᱠᱟᱨᱚᱱ ᱛᱮ ᱩᱱᱠᱩ ᱦᱚᱸ ᱠᱤᱱᱛᱩ ᱚᱱᱟ ᱦᱚᱸ ᱨᱤᱡᱮᱠᱴ ᱟᱠᱟᱱ ᱛᱟᱠᱚᱣᱟ, ᱱᱚᱝᱠᱟ ᱠᱷᱚᱵᱚᱨ ᱧᱟᱢ ᱟᱠᱟᱱᱟ᱾ ᱠᱤᱱᱛᱩ ᱟᱵᱚ ᱥᱟᱱᱛᱟᱲ ᱵᱚᱭᱦᱟ, ᱟᱵᱚ ᱫᱚ ᱳᱨᱟᱸᱣ ᱢᱩᱸᱰᱟᱹ ᱞᱟᱲᱠᱟ ᱛᱮᱫᱚ ᱟᱵᱚᱣᱟᱜ ᱥᱚᱢᱚᱥᱥᱟ ᱫᱚ ᱵᱟᱹᱱᱩᱜᱼᱟ᱾ ᱡᱟᱦᱟᱸᱭ ᱠᱚᱣᱟᱜ ᱚᱨᱤᱡᱤᱱᱟᱞᱤ ᱥᱟᱨᱱᱟ ᱫᱷᱚᱨᱚᱢ ᱠᱟᱱ ᱛᱟᱠᱚᱣᱟ, ᱩᱱᱠᱩ ᱫᱚ ᱥᱟᱱᱛᱟᱲ ᱮᱜᱮᱱᱥᱴ ᱪᱮᱫ ᱦᱚᱸ ᱵᱟᱠᱚ ᱨᱚᱲ ᱮᱫᱟ᱾ ᱚᱠᱚᱭ ᱠᱚ ᱨᱚᱲ ᱮᱫᱟ? ᱡᱟᱦᱟᱸᱭ ᱥᱟᱱᱛᱟᱲ ᱡᱟᱹᱛ ᱠᱷᱚᱱ ᱠᱚ ᱪᱷᱩᱰᱟᱹᱨ ᱟᱠᱟᱱ ᱛᱮ ᱥᱟᱨᱱᱟ ᱥᱟᱱᱛᱟᱲ ᱠᱚ ᱪᱮᱛᱟᱱ ᱤᱫᱤᱭᱮᱫᱟ, ᱩᱱᱠᱩ ᱥᱟᱱᱛᱟᱲ ᱜᱮ ᱟᱵᱚ ᱥᱟᱹᱨᱤ ᱫᱷᱚᱨᱚᱢ ᱥᱟᱱᱛᱟᱲ ᱠᱚ, ᱢᱟᱱᱮ ᱠᱚ ᱟᱵᱚ ᱥᱟᱶ ᱡᱚᱲᱤᱛᱚ ᱠᱚ ᱞᱟᱜᱟᱜ ᱠᱟᱱᱟ᱾ ᱠᱤᱱᱛᱩ ᱩᱱᱠᱩ ᱫᱚ ᱦᱚᱲ ᱠᱚ ᱟᱫ ᱟᱠᱟᱱᱟ᱾ ᱩᱱᱠᱩ ᱡᱩᱫᱤ ᱦᱩᱰᱤᱧ ᱯᱮ ᱠᱩᱞᱤ ᱠᱚ ᱛᱟᱵᱚᱱᱟ ᱡᱮ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱟᱯᱮ ᱪᱮᱫ ᱪᱮᱫ ᱯᱮ ᱠᱟᱹᱢᱤᱭᱟ? ᱥᱟᱨᱱᱟ ᱥᱟᱨᱱᱟ ᱯᱮ ᱞᱟᱹᱭ ᱠᱟᱱ ᱫᱚ, ᱥᱟᱹᱨᱤ ᱫᱷᱚᱨᱚᱢ ᱟᱸᱜᱤᱵᱷᱟᱨ ᱠᱟᱛᱮ ᱜᱤᱫᱽᱨᱟᱹ ᱫᱚ ᱟᱵᱚ ᱢᱚᱬᱮ ᱢᱟᱦᱟᱭ ᱠᱟᱱᱟ, ᱪᱷᱟᱹᱴᱭᱟᱹᱨ ᱠᱟᱱᱟ, ᱦᱟᱨᱟᱭᱮᱱ ᱠᱷᱟᱱ ᱫᱚ ᱵᱤᱦᱟᱹ ᱵᱟᱯᱞᱟ ᱨᱮᱱᱟᱜ ᱡᱟᱦᱟᱸ ᱥᱤᱥᱴᱮᱢ ᱠᱚ ᱢᱮᱱᱟᱜ ᱛᱟᱵᱚᱱᱟ, ᱡᱷᱚᱛᱚ ᱠᱚ ᱚᱱᱟ ᱠᱚᱵᱚᱱ ᱠᱟᱹᱢᱤᱭᱮᱫᱟ᱾ ᱜᱚᱡ ᱜᱩᱨ ᱞᱮᱱᱠᱷᱟᱱ ᱵᱷᱟᱸᱰᱟᱱ ᱨᱮᱱᱟᱜ ᱡᱟᱦᱟᱸ ᱠᱟᱹᱢᱤ ᱠᱚ ᱡᱷᱚᱛᱚ ᱵᱚᱱ ᱠᱟᱹᱢᱤᱭᱮᱫᱟ, ᱡᱷᱚᱛᱚ ᱜᱮ ᱥᱟᱹᱨᱤ ᱫᱷᱚᱨᱚᱢᱟᱜ ᱟᱹᱨᱤ ᱞᱮᱠᱟ ᱛᱮᱵᱚᱱ ᱠᱟᱹᱢᱤᱭᱮᱫᱟ, ᱡᱟᱦᱟᱸ ᱫᱚ ᱟᱵᱚᱣᱟᱜ ᱫᱷᱚᱨᱚᱢ ᱯᱩᱛᱷᱤ ᱠᱟᱱᱟ, ᱡᱚᱢᱥᱤᱢ ᱵᱤᱱᱛᱤ᱾ ᱛᱚ ᱩᱱᱠᱩ ᱟᱵᱚ ᱛᱮ ᱵᱟᱝᱞᱟ ᱜᱚᱴᱟ ᱡᱚᱛᱚ ᱦᱚᱲ ᱥᱟᱨᱱᱟ ᱠᱚ ᱞᱟᱹᱭᱟ᱾ ᱟᱨ ᱥᱟᱨᱱᱟ ᱫᱚ ᱠᱷᱟᱹᱞᱤ ᱳᱨᱟᱸᱣ, ᱢᱩᱸᱰᱟᱹ, ᱞᱟᱲᱠᱟ, ᱠᱷᱟᱲᱭᱟ ᱠᱚ ᱞᱟᱹᱭᱟ, ᱟᱨ ᱡᱷᱟᱲᱠᱷᱚᱸᱰ ᱟᱨ ᱩᱲᱤᱥᱥᱟ ᱨᱮ ᱠᱤᱪᱷᱩ ᱥᱟᱱᱛᱟᱲ ᱠᱚ ᱞᱟᱹᱭᱟ ᱥᱟᱨᱱᱟ᱾ ᱠᱤᱱᱛᱩ ᱵᱷᱟᱨᱚᱛ ᱫᱤᱥᱚᱢ ᱨᱮ ᱦᱟᱡᱟᱨ ᱪᱮᱛᱟᱱ ᱟᱹᱫᱤᱵᱟᱹᱥᱤ ᱢᱮᱱᱟᱜ ᱠᱚᱣᱟ, ᱡᱚᱛᱚ ᱦᱚᱲ ᱫᱚ ᱥᱟᱨᱱᱟ ᱫᱚ ᱵᱟᱝ ᱠᱚ ᱞᱟᱹᱭᱟ᱾ ᱵᱷᱤᱞ ᱠᱚ ᱞᱟᱹᱭᱟ ᱵᱷᱤᱞᱤ ᱫᱷᱚᱨᱢᱚ, ᱜᱳᱸᱰ ᱠᱚ ᱞᱟᱹᱭᱟ ᱜᱳᱸᱰᱤ ᱫᱷᱚᱨᱢᱚ᱾ ᱱᱚᱜᱼᱚ ᱱᱚᱝᱠᱟᱱ ᱟᱨ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱥᱟᱨᱱᱟ ᱫᱚ ᱵᱟᱠᱚ ᱞᱟᱹᱭ ᱫᱟᱠᱚ᱾ ᱱᱚᱨᱛᱷ ᱤᱥᱴ ᱥᱴᱮᱴ ᱨᱮ ᱚᱠᱚᱭ ᱦᱚᱸ ᱥᱟᱨᱱᱟ ᱵᱟᱠᱚ ᱞᱟᱹᱭ ᱫᱟ, ᱫᱚᱠᱠᱷᱤᱱ ᱵᱷᱟᱨᱚᱛ ᱨᱮᱱ ᱟᱹᱫᱤᱵᱟᱹᱥᱤ ᱚᱠᱚᱭ ᱦᱚᱸ ᱥᱟᱨᱱᱟ ᱵᱟᱠᱚ ᱞᱟᱹᱭ ᱫᱟ᱾ ᱡᱷᱚᱛᱚ ᱦᱚᱲ ᱟᱠᱚ ᱟᱠᱚᱣᱟᱜ ᱫᱷᱚᱨᱚᱢ ᱠᱚ ᱢᱟᱱᱟᱣ ᱮᱫᱟ᱾ ᱟᱨ ᱫᱷᱚᱨᱚᱢ ᱫᱚ ᱱᱚᱝᱠᱟᱱ ᱢᱤᱫᱴᱟᱝ ᱡᱤᱱᱤᱥ ᱠᱟᱱᱟ, ᱡᱟᱦᱟᱸᱭ ᱡᱳᱨ ᱠᱟᱛᱮ ᱫᱚ ᱚᱦᱚᱢ ᱠᱚᱨᱟᱣ ᱦᱚᱪᱚ ᱠᱮᱭᱟ᱾ ᱟᱯᱮ ᱜᱚᱲᱚᱢ ᱦᱟᱲᱟᱢ ᱴᱷᱮᱱ ᱠᱷᱚᱱ ᱡᱟᱦᱟᱸᱢ ᱟᱸᱡᱚᱢ ᱟᱹᱜᱩ ᱠᱟᱫᱟ, ᱜᱚᱲᱚᱢ ᱦᱟᱲᱟᱢ ᱡᱟᱦᱟᱸᱭ ᱟᱡ ᱜᱚᱲᱚᱢ ᱦᱟᱲᱟᱢ ᱴᱷᱮᱱ ᱠᱷᱚᱱ ᱟᱸᱡᱚᱢ ᱟᱹᱜᱩ ᱠᱟᱫᱟ, ᱟᱡ ᱵᱟᱵᱟ ᱴᱷᱮᱱ ᱟᱸᱡᱚᱢ ᱟᱹᱜᱩ ᱠᱟᱫᱟ, ᱩᱱᱤ ᱫᱚ ᱚᱸᱰᱮ ᱠᱷᱚᱱ ᱵᱟᱭ ᱥᱟᱦᱟᱜᱼᱟ᱾ ᱟᱵᱚ ᱯᱚᱪᱷᱤᱢ ᱵᱟᱝᱞᱟ ᱨᱮ ᱥᱟᱱᱛᱟᱲ ᱫᱚ ᱜᱤᱫᱽᱨᱟᱹ ᱡᱟᱱᱟᱢ ᱞᱮᱱᱠᱷᱟᱱ ᱜᱮ ᱢᱚᱬᱮ ᱢᱟᱦᱟᱭᱮᱭᱟ ᱠᱚ, ᱥᱮᱨᱮᱧᱟ ᱠᱚ, ᱛᱚᱠᱚᱭᱟᱜ ᱨᱟᱪᱟ ᱨᱮ ᱫᱟᱜ ᱵᱷᱩᱢᱠᱮᱱ, ᱫᱟᱜ ᱵᱷᱩᱢᱠᱮᱱ ᱢᱟᱱᱮ ᱪᱟᱣᱞᱮ ᱠᱚᱴᱮᱡᱮᱱ᱾ ᱯᱷᱟᱞᱱᱟ ᱛᱟᱠᱚᱣᱟᱜ ᱨᱟᱪᱟ ᱨᱮ ᱫᱟᱜ ᱵᱷᱩᱢᱠᱮᱱ, ᱫᱟᱜ ᱵᱷᱩᱢᱠᱮᱱ ᱢᱟᱱᱮ ᱪᱟᱣᱞᱮ ᱠᱚᱴᱮᱡᱮᱱ᱾ ᱱᱚᱜᱼᱚᱭ ᱡᱮ ᱢᱚᱬᱮ ᱢᱟᱦᱟ ᱚᱠᱛᱚ ᱨᱮ ᱥᱮᱨᱮᱧ, ᱱᱚᱣᱟ ᱫᱚ ᱛᱟᱦᱮᱸ ᱜᱮᱭᱟ᱾ ᱚᱱᱠᱟᱜᱮ ᱪᱷᱟᱹᱴᱭᱟᱹᱨ ᱥᱚᱢᱚᱭ ᱦᱚᱸ ᱡᱟᱦᱟᱸ ᱠᱚ ᱥᱮᱨᱮᱧᱟ, ᱟᱢᱜᱮ ᱵᱟᱵᱟ ᱯᱤᱞᱪᱩ ᱦᱟᱲᱟᱢ, ᱟᱢ ᱡᱟᱱᱟᱢ ᱵᱟᱵᱟ ᱜᱤᱧ ᱡᱟᱱᱟᱢ ᱠᱤᱫᱤᱧ, ᱡᱮ ᱵᱟᱵᱟ ᱫᱚ ᱵᱟᱵᱮᱱ ᱮᱢᱟ ᱫᱤᱧᱟ᱾ ᱤᱧ ᱫᱚ ᱵᱟᱵᱟ, ᱤᱧ ᱫᱚ ᱵᱟᱵᱟ, ᱫᱤᱥᱚᱢ ᱵᱟᱹᱱᱩᱜ ᱛᱤᱧᱟ᱾ ᱟᱛᱱᱟᱜ ᱥᱟᱠᱟᱢ ᱨᱮ ᱦᱚᱵᱚᱨ ᱠᱟᱛᱮ ᱡᱮ ᱵᱟᱹᱵᱩ ᱤᱧ ᱮᱢᱟᱫ ᱢᱮ, ᱡᱮ ᱵᱟᱹᱵᱩ ᱡᱟ ᱡᱟᱹᱛᱤ ᱠᱷᱮᱨᱣᱟ, ᱞᱮ ᱞᱮᱜᱮ, ᱞᱮ ᱞᱮᱜᱮ, ᱫᱤᱥᱚᱢ ᱵᱟᱹᱵᱩ ᱡᱟ ᱢᱮᱱᱟᱜ ᱛᱟᱢ, ᱟᱢ ᱡᱟ ᱵᱟᱹᱵᱩ, ᱟᱢ ᱡᱟ ᱵᱟᱹᱵᱩ ᱫᱤᱥᱚᱢ ᱞᱮ ᱞᱮᱜᱮ᱾ ᱱᱚᱜᱼᱚᱭ ᱡᱮ ᱱᱚᱣᱟ ᱠᱟᱛᱷᱟ ᱠᱚ, ᱱᱚᱣᱟ ᱜᱮᱛᱚ ᱟᱵᱚᱣᱟᱜ ᱟᱥᱚᱞ ᱫᱚᱨᱥᱚᱱ᱾ ᱠᱟᱨᱚᱱ ᱥᱟᱱᱛᱟᱲ ᱥᱚᱢᱟᱡᱽ ᱨᱮ ᱡᱚᱠᱷᱚᱱ ᱢᱤᱫᱴᱟᱝ ᱜᱤᱫᱽᱨᱟᱹᱭ ᱦᱩᱭᱩᱜᱚᱜᱼᱟ, ᱩᱱᱤᱭᱟᱜ ᱱᱚᱣᱟ ᱱᱚᱣᱟ ᱠᱟᱹᱢᱤ ᱟᱵᱚ ᱵᱚᱱ ᱠᱟᱹᱢᱤᱭᱮᱫᱟ᱾ ᱴᱷᱤᱠ ᱚᱱᱠᱟ ᱜᱮ ᱵᱟᱯᱞᱟ ᱡᱚᱠᱷᱚᱱ ᱠᱚ ᱩᱰᱩᱠᱚᱜ ᱛᱟᱵᱚᱱᱟ, ᱢᱤᱫᱴᱟᱝ ᱜᱤᱫᱽᱨᱟᱹ ᱡᱚᱠᱷᱚᱱ ᱵᱟᱯᱞᱟᱜ ᱮ ᱪᱟᱞᱟᱜᱼᱟ, ᱪᱮᱫ ᱠᱚ ᱠᱟᱹᱢᱤᱭᱟ? ᱥᱮᱫᱟᱭ ᱠᱷᱚᱱ ᱡᱩᱫᱤ ᱧᱮᱞᱟ, ᱚᱱᱟ ᱠᱟᱹᱢᱤ ᱦᱚᱨᱟ ᱫᱚ ᱮᱠᱫᱚᱢ ᱡᱚᱱᱛᱨᱚ ᱞᱮᱠᱟ ᱢᱤᱫᱴᱟᱝ ᱯᱚᱨ ᱢᱤᱫᱴᱟᱝ ᱦᱩᱭᱩᱜ ᱠᱟᱱᱟ᱾ ᱥᱩᱱᱩᱢ ᱥᱟᱥᱟᱝ ᱠᱚ ᱚᱡᱚᱜᱮ ᱠᱟᱱᱟ, ᱥᱩᱱᱩᱢ ᱥᱟᱥᱟᱝ ᱧᱮᱞ ᱢᱮ, ᱵᱟᱨᱭᱟ ᱛᱤᱨᱞᱟᱹ ᱠᱩᱲᱤ ᱜᱤᱫᱽᱨᱟᱹ ᱩᱱᱤ ᱠᱤᱱ ᱚᱡᱚᱜᱮᱭᱟ, ᱛᱟᱨᱯᱚᱨᱮ ᱤᱛᱟᱹᱫ ᱥᱟᱥᱟᱝ ᱠᱚ ᱠᱩᱞᱟ, ᱠᱩᱲᱤ ᱜᱤᱫᱽᱨᱟᱹ ᱡᱟᱦᱟᱸᱭ ᱥᱟᱶ ᱵᱟᱯᱞᱟ ᱦᱩᱭᱩᱜ ᱛᱟᱭᱟ, ᱦᱟᱸᱰᱮ ᱠᱚ ᱱᱚᱣᱟ ᱠᱚ ᱩᱱᱤ ᱠᱚ ᱚᱡᱚᱜᱮᱭᱟ᱾ ᱩᱱ ᱥᱚᱢᱚᱭ ᱚᱱᱠᱟ ᱠᱚ ᱥᱮᱨᱮᱧᱟ ᱠᱚ, ᱟᱹᱪᱩᱨᱮ ᱵᱤᱦᱩᱨᱮ ᱥᱮᱸᱜᱮᱞ ᱤᱯᱤᱞ ᱫᱚ, ᱵᱮᱲᱟ ᱞᱮ ᱧᱟᱢᱮ ᱞᱮ ᱠᱩᱧ ᱫᱚ ᱨᱚᱲ ᱫᱚ᱾ ᱠᱩᱧ ᱫᱟᱜ ᱨᱮ ᱦᱚᱴᱚᱨ ᱮᱱ ᱥᱚᱱᱮ ᱜᱚᱲ ᱥᱩᱛᱤ ᱫᱚ, ᱰᱟᱹᱰᱤ ᱫᱟᱜ ᱨᱮ ᱵᱚᱦᱮᱞ ᱮᱱ ᱨᱩᱯᱮ ᱜᱚᱲ ᱯᱟᱹᱭᱲᱤ ᱫᱚ᱾ ᱛᱚᱠᱚᱭ ᱨᱮ ᱦᱟᱞᱟᱝ ᱠᱮᱫ ᱥᱚᱱᱮ ᱜᱚᱲ ᱥᱩᱛᱤ ᱫᱚ, ᱛᱚᱠᱚᱭ ᱫᱚ ᱛᱩᱢᱟᱹᱞ ᱠᱮᱫ ᱨᱩᱯᱮ ᱜᱚᱲ ᱯᱟᱹᱭᱲᱤ ᱫᱚ᱾ ᱱᱚᱜᱼᱚ ᱱᱚᱝᱠᱟ ᱠᱟᱛᱮ ᱡᱟᱦᱟᱸ ᱠᱟᱛᱷᱟ ᱵᱚᱱ ᱥᱮᱨᱮᱧ ᱮᱫᱟ, ᱱᱚᱣᱟ ᱫᱚ ᱩᱛᱛᱚᱨ ᱵᱚᱝᱜᱚ ᱨᱮᱱ ᱥᱟᱱᱛᱟᱲ ᱦᱚᱸᱠᱚ ᱥᱮᱨᱮᱧᱟ, ᱟᱵᱚ ᱫᱚᱠᱠᱷᱤᱱ ᱵᱚᱝᱜᱚ ᱨᱮᱱ ᱵᱚᱱ ᱥᱮᱨᱮᱧᱟ᱾ 700-800 ᱠᱤᱞᱳᱢᱤᱴᱟᱨ ᱡᱷᱟᱹᱞ ᱨᱮᱱ ᱥᱟᱱᱛᱟᱲ, 1000 ᱠᱤᱞᱳᱢᱤᱴᱟᱨ ᱡᱷᱟᱹᱞ ᱨᱮᱱ ᱥᱟᱱᱛᱟᱲ, ᱱᱮᱯᱟᱞ ᱨᱮ ᱛᱟᱦᱮᱱ ᱥᱟᱱᱛᱟᱲ, ᱩᱱᱠᱩ ᱦᱚᱸ ᱱᱤᱭᱟᱹ ᱜᱮᱠᱚ ᱥᱮᱨᱮᱧ ᱛᱟᱵᱚᱱᱟ᱾ ᱱᱚᱜᱼᱚ ᱱᱚᱣᱟ ᱜᱮ ᱠᱟᱱᱟ ᱥᱟᱹᱨᱤ ᱫᱷᱚᱨᱚᱢ ᱨᱮᱱᱟᱜ ᱫᱚᱨᱥᱚᱱ ᱫᱚ᱾ ᱛᱟᱵᱚ ᱱᱚᱣᱟ ᱞᱟᱹᱜᱤᱫ ᱞᱟᱹᱭ ᱦᱩᱭᱩᱜ ᱛᱟᱵᱚᱱᱟ᱾ ᱟᱵᱚ ᱯᱚᱪᱷᱤᱢ ᱵᱟᱝᱞᱟ ᱯᱚᱱᱚᱛ ᱥᱮᱱ ᱫᱚ ᱱᱚᱣᱟ ᱵᱚᱨᱛᱚᱢᱟᱱ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱ ᱴᱷᱮᱱ ᱵᱚᱱ ᱮᱢ ᱟᱠᱟᱫᱟ᱾ ᱱᱤᱛᱚᱜ ᱪᱮᱫ ᱞᱮᱠᱟ ᱠᱚ ᱪᱟᱵᱟᱭᱮᱫ ᱵᱚᱱᱟ? ᱱᱚᱜᱼᱚᱭ ᱱᱚᱣᱟ ᱡᱟᱦᱟᱸ ᱮᱠᱴ ᱠᱚ ᱞᱟᱹᱭ ᱠᱮᱫ ᱛᱟᱵᱚᱱᱟ, ᱱᱚᱜᱼᱚ ᱱᱚᱣᱟ ᱮᱠᱴ ᱛᱮᱦᱮᱧ ᱠᱚ ᱪᱟᱹᱞᱩ ᱞᱟᱹᱜᱤᱫᱚᱜ ᱠᱟᱱᱟ᱾ ᱟᱫᱚ ᱡᱚᱠᱷᱚᱱ ᱞᱚᱠᱰᱟᱣᱩᱱ ᱦᱩᱭᱱᱟ ᱠᱳᱨᱳᱱᱟ ᱵᱷᱟᱭᱨᱟᱥ ᱠᱷᱟᱹᱛᱤᱨ ᱛᱮ, ᱚᱱᱟᱛᱮ ᱟᱹᱣᱨᱤ ᱠᱚ ᱮᱦᱚᱵᱟ᱾ ᱟᱨ ᱚᱱᱟ ᱠᱷᱟᱹᱛᱤᱨ ᱛᱮ ᱛᱮᱦᱮᱧ ᱟᱵᱚ ᱠᱟᱹᱴᱤᱡ ᱚᱠᱛᱚ ᱵᱚᱱ ᱧᱟᱢ ᱠᱮᱫᱟ ᱡᱮ ᱠᱟᱛᱷᱟ ᱱᱚᱣᱟ 2021 ᱞᱳᱠ ᱜᱚᱱᱚᱱᱟ ᱨᱮ ᱥᱮ ᱢᱟᱹᱱᱢᱤ ᱞᱮᱠᱷᱟ ᱨᱮ ᱟᱵᱚᱣᱟᱜ ᱡᱟᱛᱮ ᱱᱚᱣᱟ ᱥᱟᱹᱨᱤ ᱫᱷᱚᱨᱚᱢ ᱚᱞ ᱨᱮᱱᱟᱜ ᱫᱟᱣ ᱵᱚᱱ ᱧᱟᱢ ᱢᱟ, ᱚᱱᱟ ᱠᱷᱟᱹᱛᱤᱨ ᱛᱮ ᱥᱚᱨᱠᱟᱨᱟᱜ ᱚᱱᱟ ᱞᱳᱠ ᱜᱚᱱᱚᱱᱟ ᱨᱮᱱᱟᱜ ᱨᱤᱯᱳᱨᱴ ᱨᱮ ᱡᱟᱛᱮ ᱟᱵᱚ ᱥᱟᱹᱨᱤ ᱫᱷᱚᱨᱚᱢ ᱵᱚᱱ ᱚᱞ ᱫᱟᱲᱮᱭᱟᱜ ᱢᱟ, ᱱᱚᱜᱼᱚ ᱱᱚᱣᱟ ᱟᱵᱚ ᱵᱚᱱ ᱠᱷᱚᱡᱽ ᱠᱟᱱ ᱛᱟᱦᱮᱸᱫ᱾ ᱥᱩᱫᱷᱩ ᱤᱱᱟᱹ ᱢᱚᱛᱚ ᱫᱚ ᱵᱟᱝ, ᱟᱵᱚ ᱥᱟᱹᱨᱤ ᱫᱷᱚᱨᱚᱢ ᱞᱟᱹᱜᱤᱫ ᱥᱮᱯᱟᱨᱮᱴ ᱠᱳᱰ ᱡᱟᱛᱮ ᱵᱚᱱ ᱧᱟᱢ ᱢᱟ᱾ ᱱᱚᱰᱮ ᱯᱮ ᱧᱮᱞᱟ, ᱢᱟᱹᱱᱢᱤ ᱞᱮᱠᱷᱟ ᱨᱮᱱᱟᱜ ᱯᱷᱚᱨᱢ ᱨᱮᱫᱚ ᱠᱤᱱᱛᱩ ᱢᱩᱥᱞᱤᱢ ᱠᱚ ᱠᱚᱣᱟᱜ ᱫᱷᱚᱨᱚᱢ ᱫᱚ ᱢᱮᱱᱟᱜᱼᱟ᱾ ᱱᱚᱰᱮ ᱦᱚᱸ ᱛᱩᱨᱩᱭ ᱜᱚᱴᱟᱝ ᱫᱷᱚᱨᱚᱢ ᱜᱮᱠᱚ ᱫᱚᱦᱚ ᱟᱠᱟᱫᱟ᱾ ᱛᱚ ᱱᱚᱣᱟ ᱛᱩᱨᱩᱭ ᱜᱚᱴᱟᱝ ᱫᱷᱚᱨᱚᱢ ᱢᱚᱫᱽᱫᱷᱮ ᱨᱮ ᱟᱵᱚᱣᱟᱜ ᱫᱚ ᱵᱟᱹᱱᱩᱜᱼᱟ᱾ ᱛᱚ ᱟᱵᱚ ᱚᱱᱟ ᱵᱚᱱ ᱠᱷᱚᱡᱽ ᱠᱟᱱᱟ ᱡᱮ ᱟᱵᱚᱣᱟᱜ ᱫᱷᱚᱨᱚᱢ ᱨᱮᱱᱟᱜ ᱩᱞᱞᱮᱠᱷ ᱛᱟᱦᱮᱱ ᱢᱟ, ᱟᱵᱚᱣᱟᱜ ᱫᱷᱚᱨᱚᱢ ᱟᱞᱟᱫᱟ ᱠᱳᱰ ᱮ ᱧᱟᱢ ᱢᱟ, ᱱᱚᱣᱟ ᱜᱮ ᱛᱟᱵᱚᱱ ᱫᱟᱹᱵᱤ᱾ ᱠᱟᱨᱚᱱ ᱫᱷᱚᱨᱚᱢ ᱨᱮᱱᱟᱜ ᱠᱳᱰ ᱡᱩᱫᱤ ᱵᱟᱵᱚᱱ ᱧᱟᱢᱟ, ᱟᱵᱚ ᱫᱚ ᱦᱤᱱᱫᱩ ᱵᱟᱵᱟ ᱠᱚ ᱦᱩᱭᱩᱜ ᱛᱟᱵᱚᱱᱟ᱾ ᱠᱟᱨᱚᱱ ᱟᱫᱟᱨᱥ ᱠᱚᱞᱟᱢ ᱫᱚ ᱵᱟᱝᱢᱟ ᱱᱤᱭᱟᱹ ᱫᱷᱟᱣ ᱵᱟᱠᱚ ᱫᱚᱦᱚᱭᱟ, ᱚᱱᱠᱟ ᱠᱚ ᱢᱮᱱ ᱮᱫᱟ᱾ ᱟᱫᱟᱨᱥ ᱢᱟᱱᱮ ᱮᱢᱟᱱ ᱛᱮᱭᱟᱜ, ᱛᱚ ᱟᱵᱚ ᱫᱚ ᱮᱢᱟᱱ ᱛᱮᱭᱟᱜ ᱦᱤᱥᱟᱹᱵ ᱵᱚᱱ ᱦᱩᱭᱩᱜᱼᱟ᱾ ᱟᱵᱚᱣᱟᱜ ᱫᱷᱚᱨᱚᱢ ᱢᱮᱱᱟᱜ ᱛᱟᱵᱚᱱᱟ᱾ ᱱᱚᱜᱼᱚ ᱱᱚᱣᱟ ᱠᱟᱨᱚᱱ ᱦᱮᱡ ᱟᱠᱟᱱᱟ ᱛᱮᱦᱮᱧ ᱟᱵᱚ ᱞᱟᱹᱲᱦᱟᱹᱭ ᱨᱮ᱾ ᱠᱟᱨᱚᱱ ᱜᱚᱴᱟ ᱵᱷᱟᱨᱚᱛ ᱫᱤᱥᱚᱢ ᱨᱮ ᱧᱮᱞᱚᱜ ᱠᱟᱱᱟ, ᱟᱹᱫᱤᱵᱟᱹᱥᱤ ᱠᱚ ᱢᱩᱫᱽᱨᱮ ᱠᱷᱟᱹᱞᱤ ᱥᱟᱱᱛᱟᱲ ᱜᱮ ᱟᱵᱚᱣᱟᱜ ᱫᱷᱚᱨᱚᱢ ᱫᱚ ᱵᱟᱧᱪᱟᱣ ᱵᱚᱱ ᱫᱚᱦᱚ ᱟᱠᱟᱫᱟ ᱱᱤᱛ ᱦᱟᱹᱵᱤᱡ᱾ ᱮᱴᱟᱜ ᱟᱹᱫᱤᱵᱟᱹᱥᱤ ᱠᱚᱫᱚ ᱡᱷᱚᱛᱚ ᱠᱚ ᱟᱫ ᱪᱟᱵᱟ ᱟᱠᱟᱫ ᱛᱟᱠᱚᱣᱟ᱾ ᱪᱮᱫ ᱞᱮᱠᱟ ᱠᱚ ᱟᱫ ᱪᱟᱵᱟ ᱟᱠᱟᱫ ᱛᱟᱠᱚᱣᱟ? ᱩᱱᱠᱩ ᱫᱚ ᱟᱠᱚᱣᱟᱜ ᱟᱭᱳ ᱟᱲᱟᱝ ᱛᱮ ᱵᱟᱠᱚ ᱨᱚᱲ ᱮᱫᱟ᱾ ᱡᱷᱚᱛᱚ ᱠᱷᱚᱱ ᱩᱱᱠᱩ ᱠᱚ ᱵᱮᱥᱤ ᱛᱟᱵᱚᱱᱟ ᱵᱷᱤᱲ ᱵᱷᱟᱨᱚᱛ ᱫᱤᱥᱚᱢ ᱨᱮ, ᱯᱨᱟᱭ 1.5 ᱠᱳᱴᱤ ᱪᱮᱛᱟᱱ ᱠᱚ ᱦᱩᱭᱩᱜᱼᱟ ᱵᱷᱤᱲ᱾ ᱟᱨ ᱛᱟᱨᱯᱚᱨᱮ ᱜᱮ ᱜᱳᱸᱰ, 1 ᱠᱳᱴᱤ 20 ᱞᱚᱠᱠᱷᱚ ᱞᱮᱠᱟ᱾ ᱟᱨ ᱟᱵᱚ ᱥᱟᱱᱛᱟᱲ 1 ᱠᱳᱴᱤ ᱠᱷᱚᱱ ᱫᱚᱵᱚᱱ ᱪᱮᱛᱟᱱ ᱜᱮᱭᱟ, ᱢᱮᱱᱠᱷᱟᱱ ᱥᱚᱨᱠᱟᱨ ᱫᱚ ᱥᱚᱵ ᱥᱚᱢᱚᱭ ᱠᱚᱢ ᱜᱮ ᱞᱮᱠᱷᱟ ᱠᱟᱛᱮ ᱩᱫᱩᱜ ᱮᱫ ᱵᱚᱱᱟᱭ᱾ ᱚᱱᱟᱛᱮ 1 ᱱᱚᱢᱵᱚᱨ ᱟᱹᱫᱤᱵᱟᱹᱥᱤ ᱢᱟᱱᱮ ᱞᱮᱠᱷᱟ ᱛᱮᱠᱚ ᱥᱟᱸᱜᱮᱭᱟ ᱵᱷᱤᱞ, ᱥᱮᱠᱮᱱᱰ ᱫᱚᱠᱚ ᱦᱩᱭᱩᱜ ᱠᱟᱱᱟ ᱜᱳᱸᱰ, ᱛᱷᱟᱨᱰ ᱫᱚ ᱥᱟᱱᱛᱟᱲ᱾ ᱢᱮᱱᱠᱷᱟᱱ ᱪᱮᱫ ᱞᱮᱠᱟᱱ ᱦᱟᱦᱟᱲᱟ ᱠᱟᱛᱷᱟ, ᱜᱳᱸᱰ ᱟᱨ ᱵᱷᱤᱞ ᱢᱟᱛᱨᱚ 30% ᱟᱠᱚᱣᱟᱜ ᱟᱭᱳ ᱟᱲᱟᱝ ᱛᱮᱠᱚ ᱨᱚᱲ ᱮᱫᱟ᱾ ᱨᱤᱯᱳᱨᱴ ᱨᱮ ᱞᱟᱹᱭ ᱠᱟᱱᱟ, only 30% Bhil and Gond speak their mother tongue. ᱛᱟᱦᱞᱮ ᱟᱭᱳ ᱟᱲᱟᱝ ᱠᱚ ᱟᱫ ᱠᱟᱱᱟ, ᱥᱟᱶᱛᱮ ᱫᱷᱚᱨᱚᱢ ᱠᱚᱦᱚᱸ ᱠᱚ ᱟᱫ ᱠᱟᱱ ᱛᱟᱠᱚᱣᱟ᱾ ᱩᱱᱠᱩᱣᱟᱜ ᱫᱚ ᱫᱷᱚᱨᱚᱢ ᱯᱩᱛᱷᱤ ᱪᱮᱫ ᱠᱟᱱᱟ ᱵᱟᱝ ᱠᱚ ᱜᱚᱴᱟ ᱫᱟᱲᱮᱭᱟᱜ ᱠᱟᱱᱟ᱾ ᱴᱷᱤᱠ ᱚᱱᱠᱟᱜᱮ ᱱᱚᱨᱛᱷ ᱤᱥᱴ ᱨᱮᱱ ᱟᱹᱫᱤᱵᱟᱹᱥᱤ ᱞᱮᱠᱷᱟ ᱛᱮ ᱟᱹᱰᱤ ᱠᱚ ᱵᱮᱥᱤᱭᱟ, ᱩᱛᱛᱚᱨ ᱯᱩᱨᱵᱟᱧᱪᱚᱞ ᱨᱟᱡᱽᱡᱚ ᱠᱚᱨᱮ᱾ ᱱᱤᱛ ᱦᱟᱹᱵᱤᱡ ᱵᱷᱟᱨᱚᱛ ᱫᱤᱥᱚᱢ ᱨᱮ ᱵᱷᱟᱨᱚᱛ ᱥᱚᱨᱠᱟᱨ ᱡᱟᱦᱟᱸ ᱠᱚ ᱮᱥᱴᱤ ᱞᱮᱠᱟᱛᱮ ᱟᱡ ᱮ ᱵᱟᱪᱷᱟᱣ ᱟᱠᱟᱫ ᱠᱚᱣᱟ, ᱥᱤᱠᱨᱤᱛᱤ ᱮᱢ ᱟᱠᱟᱫ ᱠᱚᱣᱟ, ᱩᱱᱠᱩ ᱫᱚ 705ᱴᱤ ᱠᱚ ᱦᱩᱭᱩᱜ ᱠᱟᱱᱟ᱾ ᱟᱵᱚ ᱯᱚᱪᱷᱤᱢ ᱵᱟᱝᱞᱟ ᱨᱮ ᱢᱮᱱᱟᱜ ᱠᱚᱣᱟ 40ᱴᱤ, ᱩᱲᱤᱥᱥᱟ ᱨᱮ ᱢᱮᱱᱟᱜ ᱠᱚᱣᱟ 62ᱴᱤ, ᱡᱷᱟᱲᱠᱷᱚᱸᱰ ᱨᱮ ᱢᱮᱱᱟᱜ ᱠᱚᱣᱟ 32ᱴᱤ᱾ ᱱᱚᱝᱠᱟ ᱫᱚᱠᱠᱷᱤᱱ ᱵᱷᱟᱨᱚᱛ ᱨᱮᱱᱟᱜ ᱨᱟᱡᱽᱡᱚ ᱠᱚᱨᱮ, ᱛᱟᱨᱯᱚᱨᱮ ᱜᱩᱡᱽᱨᱟᱴ, ᱵᱟᱝ ᱠᱚ᱾ ᱛᱚ ᱱᱩᱠᱩ ᱫᱚ ᱚᱱᱠᱟᱱ ᱠᱚ ᱦᱚᱲ ᱠᱟᱱᱟ ᱠᱚ, ᱟᱨᱮ ᱟᱹᱫᱤᱵᱟᱹᱥᱤ ᱫᱚ ᱡᱷᱚᱛᱚ ᱦᱚᱲ ᱠᱟᱱ ᱜᱮᱭᱟ ᱵᱚᱱ, ᱚᱱᱟ ᱢᱟ ᱡᱷᱚᱛᱚ ᱦᱚᱲ ᱞᱟᱹᱜᱤᱫ ᱜᱮ ᱛᱮᱭᱟᱨ ᱞᱟᱜᱼᱟ᱾ ᱡᱟᱦᱟᱸ ᱡᱚᱭᱯᱟᱞ ᱥᱤᱝ ᱢᱩᱱᱰᱟ ᱥᱟᱶᱛᱮ ᱜᱩᱨᱩ ᱜᱚᱢᱠᱮ ᱨᱚᱯᱚᱲ ᱞᱮᱱᱟ, ᱡᱟᱦᱟᱸ ᱠᱟᱛᱷᱟ ᱠᱚ ᱞᱟᱹᱭ ᱮᱫᱟ, ᱩᱱᱤ ᱜᱚᱲᱚᱢ ᱛᱮᱫ ᱠᱚᱲᱟ ᱦᱚᱲ ᱠᱟᱛᱷᱟ ᱞᱟᱹᱭ ᱦᱚᱴᱚ ᱠᱟᱫᱟ᱾ ᱩᱞᱴᱟᱹ ᱞᱟᱹᱭ ᱮᱫᱟ᱾ ᱟᱡ ᱟᱠᱚᱣᱟᱜ ᱠᱟᱛᱷᱟ ᱜᱮ, ᱡᱮ ᱜᱩᱨᱩ ᱜᱚᱢᱠᱮ ᱠᱚ ᱢᱮᱛᱟᱫᱮ ᱛᱟᱦᱮᱸᱫ ᱫᱷᱚᱨᱚᱢ ᱧᱩᱛᱩᱢ ᱪᱮᱫ ᱦᱩᱭᱩᱜᱼᱟ, ᱚᱱᱮ ᱪᱮᱫ ᱟᱹᱪᱩ ᱠᱟᱛᱮ ᱠᱚ ᱞᱟᱹᱭᱟ, ᱚᱱᱠᱟ ᱫᱚ ᱵᱟᱝ ᱛᱟᱦᱮᱸ ᱠᱟᱱᱟ᱾ ᱵᱚᱨᱚᱝ ᱡᱚᱭᱯᱟᱞ ᱥᱤᱝ ᱯᱚᱨᱤᱥᱠᱟᱨ ᱮ ᱞᱟᱹᱭ ᱞᱮᱫᱼᱟ, ᱟᱢ ᱡᱚᱠᱷᱚᱱ ᱚᱞ ᱪᱤᱠᱤᱢ ᱥᱤᱨᱡᱟᱹᱣ ᱠᱟᱫᱟ, ᱥᱟᱱᱟᱢ ᱟᱹᱫᱤᱵᱟᱹᱥᱤ ᱠᱚᱣᱟᱜ ᱯᱟᱹᱨᱥᱤ ᱚᱞ ᱞᱟᱹᱜᱤᱫ, ᱚᱱᱟ ᱚᱞ ᱪᱤᱠᱤ ᱥᱟᱱᱟᱢ ᱟᱹᱫᱤᱵᱟᱹᱥᱤ ᱠᱚ ᱦᱟᱛᱟᱣᱟ, ᱟᱨ ᱟᱞᱮᱭᱟᱜ ᱫᱷᱚᱨᱚᱢ ᱥᱟᱨᱱᱟ, ᱱᱚᱣᱟ ᱟᱯᱮ ᱦᱟᱛᱟᱣ ᱯᱮ, ᱮᱸᱰᱮᱠᱷᱟᱱ ᱯᱟᱹᱨᱥᱤ ᱞᱮᱠᱟᱛᱮ ᱟᱨ ᱫᱷᱚᱨᱚᱢ ᱞᱮᱠᱟᱛᱮ ᱵᱚᱱ ᱢᱤᱫᱚᱜᱼᱟ, ᱨᱟᱡᱽᱱᱳᱭᱛᱤᱠ ᱫᱚᱞ ᱞᱮᱠᱟᱛᱮ ᱠᱷᱚᱢᱚᱛᱟ ᱵᱚᱱ ᱫᱚᱠᱷᱚᱞᱟ᱾ ᱟᱨ ᱚᱱᱟ ᱥᱚᱢᱚᱭ ᱫᱚ ᱛᱤᱥ ᱠᱟᱱᱟ? ᱚᱱᱟ ᱡᱚᱠᱷᱚᱱ ᱟᱹᱫᱤᱵᱟᱹᱥᱤ ᱢᱚᱦᱟᱥᱚᱵᱷᱟ ᱛᱮᱭᱟᱨ ᱟᱠᱟᱱᱟ, 1946 ᱥᱟᱞ ᱡᱚᱠᱷᱚᱱ ᱤᱱᱴᱟᱨᱤᱢ ᱤᱞᱮᱠᱥᱚᱱ ᱦᱩᱭ ᱞᱮᱱᱟ, ᱚᱱᱛᱚᱨᱵᱚᱨᱛᱤᱠᱟᱞᱤᱱ ᱱᱤᱨᱵᱟᱪᱚᱱ, ᱩᱱ ᱥᱚᱢᱚᱭ ᱟᱹᱫᱤᱵᱟᱹᱥᱤ ᱠᱚ ᱡᱟᱛᱮ ᱠᱷᱚᱢᱚᱛᱟ ᱠᱚ ᱫᱚᱠᱷᱚᱞ ᱢᱟ, ᱚᱱᱟ ᱞᱟᱹᱜᱤᱫ ᱛᱮ ᱱᱚᱣᱟ ᱫᱚ ᱯᱷᱚᱨᱢᱩᱞᱟ ᱛᱟᱦᱮᱸ ᱠᱟᱱᱟ, ᱢᱟᱱᱮ ᱚᱱᱟ ᱴᱟᱭᱤᱢ ᱨᱮᱱᱟᱜ ᱠᱟᱛᱷᱟ ᱱᱚᱣᱟ ᱫᱚ᱾ ᱟᱫᱚ ᱚᱱᱟ ᱫᱚ ᱛᱮᱦᱮᱧ ᱫᱚ ᱚᱱᱟ ᱚᱯᱨᱟᱥᱚᱝᱜᱤᱠ᱾ ᱠᱟᱨᱚᱱ ᱫᱚ ᱱᱚᱣᱟ, ᱥᱟᱱᱛᱟᱲ ᱥᱮ ᱟᱹᱫᱤᱵᱟᱹᱥᱤ ᱟᱠᱚ ᱨᱟᱡᱽᱱᱳᱭᱛᱤᱠ ᱫᱚᱞ ᱫᱚ ᱵᱟᱠᱚ ᱛᱮᱭᱟᱨ ᱫᱟᱲᱮ ᱠᱟᱣᱫᱟ᱾ ᱛᱤᱱ ᱫᱷᱟᱣ ᱜᱮ ᱨᱟᱡᱽᱱᱳᱭᱛᱤᱠ ᱛᱮᱭᱟᱨ ᱠᱟᱱᱟ ᱠᱚ ᱫᱚᱞ, ᱤᱱᱴᱟᱨ ᱠᱟᱥᱴ ᱞᱟᱹᱲᱦᱟᱹᱭ ᱠᱟᱛᱮ ᱚᱱᱟ ᱱᱚᱥᱴᱚ ᱟᱠᱟᱱ ᱛᱟᱠᱚᱣᱟ᱾ ᱠᱟᱨᱚᱱ ᱡᱷᱟᱲᱠᱷᱚᱸᱰ ᱟᱱᱫᱳᱞᱚᱱ ᱨᱮᱯᱮ ᱧᱮᱞᱟ, ᱡᱟᱦᱟᱸᱭ ᱜᱮ ᱟᱹᱫᱤᱵᱟᱹᱥᱤ ᱠᱚ ᱫᱩᱨᱤᱭᱟᱹᱣ ᱞᱮᱫ ᱠᱚᱣᱟ, ᱮᱛᱚᱦᱚᱵ ᱨᱮ ᱡᱚᱭᱯᱟᱞ ᱥᱤᱝ ᱢᱩᱱᱰᱟ, ᱥᱟᱱᱛᱟᱲ ᱟᱹᱫᱤᱵᱟᱹᱥᱤ ᱫᱚᱞ ᱠᱚ ᱥᱟᱯᱳᱨᱴ ᱞᱮᱫᱮᱭᱟ, ᱢᱮᱱᱠᱷᱟᱱ ᱡᱚᱠᱷᱚᱱ ᱜᱮ ᱫᱤᱠᱩᱭ ᱵᱟᱹᱦᱩ ᱮᱱᱟ, ᱩᱱᱤ ᱥᱮᱫ ᱠᱷᱚᱱ ᱠᱚ ᱥᱟᱦᱟᱭᱮᱱᱟ ᱥᱟᱱᱛᱟᱲ᱾ ᱚᱱᱠᱟᱜᱮ ᱵᱟᱹᱵᱩᱞ ᱥᱚᱢᱨᱟᱭ, ᱚᱱᱠᱟᱜᱮ ᱟᱨᱦᱚᱸ ᱮᱱᱤ ᱦᱳᱨᱳ, ᱟᱹᱰᱤ ᱦᱚᱲ ᱞᱤᱰᱟᱨ ᱥᱮᱬᱟ ᱦᱚᱲ ᱠᱚ ᱛᱟᱦᱮᱸ ᱠᱟᱱᱟ, ᱢᱮᱱᱠᱷᱟᱱ ᱡᱷᱚᱛᱚ ᱤᱱᱴᱟᱨ ᱠᱟᱥᱴ ᱢᱮᱨᱮᱡᱽ, ᱢᱟᱱᱮ ᱫᱷᱚᱨᱚᱢ ᱠᱚ ᱥᱚᱞᱚᱜ ᱞᱚᱴᱚᱢ ᱠᱮᱫ ᱛᱟᱠᱚ ᱠᱷᱟᱱ ᱜᱮ ᱩᱱᱠᱩ ᱫᱚ ᱢᱟᱹᱱᱢᱤ ᱴᱷᱮᱱ ᱠᱷᱚᱱ ᱟᱫ ᱩᱛᱟᱹᱨ ᱮᱱᱟ᱾ ᱢᱮᱱᱠᱷᱟᱱ ᱟᱵᱚ ᱯᱚᱪᱷᱤᱢ ᱵᱟᱝᱞᱟ ᱨᱮ ᱟᱵᱚᱨᱮᱱ ᱞᱤᱰᱟᱨ ᱫᱚ ᱚᱱᱠᱟ ᱵᱟᱝ ᱠᱚ ᱠᱟᱹᱢᱤ ᱠᱟᱱᱟ᱾ ᱚᱱᱟᱛᱮ ᱥᱟᱹᱨᱤ ᱫᱷᱚᱨᱚᱢ ᱠᱚ ᱴᱤᱠᱟᱹᱣ ᱢᱮᱱᱟᱜ ᱛᱟᱵᱚᱱᱟ᱾ ᱛᱮᱦᱮᱧ ᱛᱤᱱᱟᱹᱜ ᱜᱟᱱ ᱥᱟᱨᱱᱟ ᱫᱷᱚᱨᱚᱢ ᱠᱟᱛᱮ ᱠᱚ ᱨᱚᱲ ᱮᱫᱟ, ᱯᱨᱚᱛᱛᱮᱠᱴᱤ ᱦᱚᱲᱟᱜ ᱜᱮ ᱚᱱᱟ ᱯᱟᱨᱥᱚᱱᱟᱞ ᱞᱟᱭᱤᱯᱷ ᱨᱮ ᱥᱠᱮᱱᱰᱟᱞ ᱢᱮᱱᱟᱜ ᱛᱟᱠᱚᱣᱟ᱾ ᱡᱟᱦᱟᱸ ᱠᱷᱟᱹᱛᱤᱨ ᱛᱮ ᱩᱱᱠᱩ ᱫᱚ ᱦᱟᱱᱟ ᱫᱷᱚᱨᱚᱢ ᱱᱟᱣᱟ ᱫᱷᱚᱨᱚᱢ ᱠᱟᱱᱟ ᱠᱚ᱾ ᱢᱤᱫᱴᱟᱝ ᱥᱟᱢᱟᱱᱱᱚ ᱠᱟᱛᱷᱟ ᱟᱯᱮ ᱢᱟᱥᱮ ᱵᱩᱡᱷᱟᱹᱣ ᱛᱟᱵᱚᱱ ᱯᱮ᱾ ᱟᱵᱚ ᱫᱚ ᱡᱚᱠᱷᱚᱱ ᱥᱟᱹᱨᱤ ᱫᱷᱚᱨᱚᱢ ᱨᱮ ᱵᱟᱯᱞᱟ ᱦᱩᱭᱩᱜᱼᱟ, ᱵᱟᱨᱭᱟ ᱟᱹᱛᱩ ᱨᱮᱱ ᱢᱟᱹᱡᱷᱤ ᱫᱩᱲᱩᱵ ᱠᱟᱛᱮ ᱵᱟᱯᱞᱟ ᱠᱤᱱ ᱥᱤᱜᱤᱞᱟ᱾ ᱛᱚ ᱟᱢ ᱥᱟᱨᱱᱟ ᱫᱷᱚᱨᱚᱢ ᱡᱩᱫᱤᱢ ᱞᱟᱹᱭᱚᱜ ᱠᱟᱱᱟ, ᱛᱟᱦᱞᱮ ᱳᱨᱟᱸᱣ ᱥᱟᱶ ᱫᱩᱲᱩᱵᱼᱟ ᱠᱤ ᱥᱟᱱᱛᱟᱲ ᱢᱟᱹᱡᱷᱤ, ᱥᱮ ᱢᱩᱸᱰᱟᱹ ᱥᱟᱶ ᱫᱩᱲᱩᱵᱼᱟ, ᱥᱮ ᱢᱟᱦᱟᱛᱚ ᱥᱟᱶ ᱫᱩᱲᱩᱵᱼᱟ? ᱱᱚᱣᱟ ᱠᱚᱠᱷᱚᱱ ᱥᱚᱢᱵᱷᱚᱵ? ᱱᱚᱣᱟ ᱫᱚ ᱮᱵᱥᱟᱨᱰ ᱡᱤᱱᱤᱥ ᱠᱟᱱᱟ᱾ ᱚᱱᱟ ᱠᱟᱨᱚᱱ ᱛᱮ ᱥᱟᱨᱱᱟ ᱫᱷᱚᱨᱚᱢ ᱫᱚ ᱮᱵᱥᱟᱨᱰ ᱫᱷᱚᱨᱚᱢ ᱠᱟᱱᱟ᱾ ᱚᱱᱟ ᱫᱚ ᱢᱤᱛᱷᱭᱟ, ᱱᱚᱣᱟ ᱫᱚ ᱮᱲᱮ ᱫᱷᱚᱨᱚᱢ᱾ ᱯᱨᱚᱠᱨᱤᱛᱚ ᱥᱟᱹᱨᱤ ᱫᱷᱚᱨᱚᱢ ᱫᱚ ᱟᱵᱚᱣᱟᱜ ᱠᱟᱱᱟ, ᱡᱟᱦᱟᱸ ᱨᱮ ᱵᱟᱨᱭᱟ ᱢᱟᱹᱡᱷᱤ ᱢᱤᱫ ᱠᱟᱛᱮ ᱠᱤ ᱢᱤᱫᱴᱟᱝ ᱵᱟᱯᱞᱟ ᱠᱤᱱ ᱥᱤᱜᱤᱞ ᱮᱫᱟ᱾ ᱛᱚ ᱩᱱᱠᱩ ᱫᱚ ᱚᱱᱟ ᱢᱩᱞᱞᱚ ᱠᱤᱱ ᱵᱮᱯᱟᱨ ᱫᱚ ᱵᱟᱹᱱᱩᱜ ᱛᱟᱠᱚᱣᱟ᱾ ᱩᱱᱠᱩ ᱫᱚ ᱵᱟᱯᱞᱟ ᱨᱮ ᱵᱚᱨᱯᱚᱱ ᱪᱟᱹᱞᱩ ᱠᱟᱱ ᱛᱟᱠᱚᱣᱟ᱾ ᱠᱟᱹᱣᱰᱤ ᱡᱩᱫᱤ ᱮᱸᱜᱟᱛ ᱟᱯᱟᱛ ᱵᱟᱹᱠᱤᱱ ᱮᱢ ᱫᱟᱲᱮᱭᱟᱜᱼᱟ ᱠᱩᱲᱤ ᱜᱤᱫᱽᱨᱟᱹ ᱨᱮ, ᱩᱱᱤ ᱠᱩᱲᱤ ᱜᱤᱫᱽᱨᱟᱹ ᱨᱮ ᱱᱟᱦᱟᱪᱟᱨ ᱦᱩᱭᱩᱜ ᱠᱟᱱᱟ᱾ ᱠᱟᱨᱚᱱ ᱥᱟᱨᱱᱟ ᱫᱷᱚᱨᱚᱢ ᱦᱚᱲ ᱫᱚ ᱥᱚᱢᱟᱡᱽ ᱪᱮᱛᱟᱱ ᱨᱮ ᱠᱚᱱᱴᱨᱳᱞ ᱵᱟᱹᱱᱩᱜ ᱛᱟᱠᱚᱣᱟ, ᱮᱵᱚᱝ ᱥᱟᱹᱨᱤ ᱫᱷᱚᱨᱚᱢ ᱦᱚᱲ ᱫᱚ ᱥᱚᱢᱟᱡᱽ ᱪᱮᱛᱟᱱ ᱨᱮ ᱠᱚᱱᱴᱨᱳᱞ ᱢᱮᱱᱟᱜᱼᱟ᱾ ᱟᱨ ᱥᱟᱹᱨᱤ ᱫᱷᱚᱨᱚᱢ ᱨᱮᱜᱮ ᱮᱠᱢᱟᱛᱨᱚ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ᱾ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱱᱩᱠᱩ ᱛᱮ ᱡᱟᱦᱟᱸ ᱥᱟᱡᱟᱣ ᱟᱠᱟᱱ ᱥᱟᱱᱛᱟᱲ ᱥᱚᱢᱟᱡᱽ, ᱱᱩᱠᱩ ᱜᱮ ᱟᱵᱚᱣᱟᱜ ᱫᱷᱚᱨᱚᱢ, ᱟᱹᱨᱤᱪᱟᱹᱞᱤ, ᱞᱟᱭ ᱞᱟᱠᱪᱟᱨ ᱠᱚ ᱧᱮᱞᱮᱫ ᱛᱟᱵᱚᱱᱟ᱾ ᱩᱱᱠᱩ ᱚᱱᱟ ᱠᱚ ᱫᱟᱹᱵᱤ ᱠᱟᱫᱟ, ᱛᱚ ᱚᱱᱟ ᱞᱮᱠᱟᱛᱮ ᱦᱚᱭᱛᱳ ᱚᱸᱰᱮ ᱩᱱᱤ ᱞᱮᱫᱟ, ᱱᱚᱰᱮ ᱦᱚᱸᱠᱚ ᱦᱮᱡ ᱠᱚᱜᱼᱟ᱾ ᱟᱫᱚ ᱟᱵᱚ ᱚᱸᱰᱮ ᱵᱚᱱ ᱧᱮᱞ ᱮᱫᱟ, ᱟᱵᱚ ᱫᱚᱵᱚᱱ ᱢᱚᱱᱮ ᱞᱮᱫ ᱜᱮ ᱛᱟᱦᱮᱸᱫᱼᱟ 7ই ᱯᱷᱮᱵᱽᱨᱩᱣᱟᱨᱤ ᱟᱵᱚ ᱵᱮᱛᱠᱩᱸᱫᱽᱨᱤ ᱰᱟᱹᱦᱤ ᱨᱮᱵᱚᱱ ᱧᱟᱯᱟᱢ ᱠᱟᱱᱟ, ᱚᱸᱰᱮ ᱟᱵᱚ 4-5 ᱞᱟᱠᱷ ᱦᱚᱲ ᱠᱚ ᱦᱤᱡᱩᱜ ᱛᱟᱵᱚᱱᱟ, ᱱᱚᱣᱟ ᱵᱚᱱ ᱠᱩᱨᱩᱢᱩᱴᱩ ᱠᱟᱫᱟ᱾ ᱢᱮᱱᱠᱷᱟᱱ ᱦᱚᱞᱟᱱᱟᱜ ᱠᱟᱜᱚᱡᱽ ᱨᱮ ᱱᱚᱣᱟ ᱩᱪᱷᱟᱹᱱ ᱥᱟᱶ ᱥᱟᱶᱛᱮ ᱱᱚᱣᱟ ᱜᱮ ᱟᱵᱚ ᱱᱩᱠᱩ ᱡᱟᱦᱟᱸ ᱢᱚᱦᱟᱡᱳᱴ ᱦᱩᱭ ᱟᱠᱟᱱ ᱛᱟᱵᱚᱱᱟ, ᱟᱵᱚ 15ᱴᱤ ᱜᱚᱱᱚ ᱥᱚᱝᱜᱚᱴᱷᱚᱱ ᱟᱛᱮ ᱱᱚᱣᱟ ᱟᱥᱮᱠᱟ, ᱵᱷᱟᱨᱚᱛ ᱡᱟᱠᱟᱛ ᱥᱟᱹᱨᱤ ᱫᱷᱚᱨᱚᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱠᱩ ᱥᱟᱱᱟᱢ ᱟᱨ ᱛᱤᱱᱟᱹᱜ ᱯᱟᱹᱴᱷᱩᱣᱟᱹ ᱜᱟᱶᱛᱟ ᱠᱷᱚᱱ ᱮᱦᱚᱵ ᱠᱟᱛᱮ ᱛᱤᱱᱟᱹᱜ ᱜᱟᱱ ᱥᱚᱝᱜᱚᱴᱷᱚᱱ ᱢᱮᱱᱟᱜ ᱛᱟᱵᱚᱱᱟ, ᱡᱟᱦᱟᱸᱭ ᱤᱱᱟᱹ ᱦᱤᱞᱳᱜ ᱵᱮᱛᱠᱩᱸᱫᱽᱨᱤ ᱨᱮ 5 ᱛᱟᱹᱨᱤᱠᱷ ᱡᱚᱛᱚ ᱠᱚᱛᱮ ᱢᱤᱫᱴᱟᱝ ᱱᱚᱣᱟ ᱡᱚᱭᱮᱱᱴ ᱮᱠᱥᱚᱱ ᱠᱚᱢᱤᱴᱤ, ᱥᱟᱹᱨᱤ ᱫᱷᱚᱨᱚᱢ ᱠᱳᱰ ᱡᱟᱦᱟᱸ ᱛᱮᱭᱟᱨ ᱮᱱ ᱛᱟᱵᱚᱱᱟ, ᱱᱩᱠᱩ ᱡᱚᱛᱚ ᱥᱟᱶ ᱜᱟᱞᱢᱟᱨᱟᱣ ᱠᱟᱛᱮ ᱚᱱᱟ ᱵᱚᱱ ᱜᱚᱴᱟ ᱠᱮᱫᱟ ᱡᱮ 21 ᱡᱟᱱᱩᱣᱟᱨᱤ ᱜᱮ ᱟᱵᱚ ᱠᱳᱞᱠᱟᱛᱟ ᱵᱚᱱ ᱪᱟᱞᱟᱜᱼᱟ᱾ ᱪᱮᱫᱟᱜ ᱥᱮ ᱤᱱᱟᱹ ᱛᱟᱞᱟ ᱠᱚᱨᱮ ᱪᱷᱩᱴᱤ ᱢᱮᱱᱟᱜᱼᱟ᱾ ᱟᱫᱚ 21 ᱡᱟᱱᱩᱣᱟᱨᱤ ᱜᱮ ᱟᱵᱚ ᱟᱵᱚᱣᱟᱜ ᱢᱤᱪᱷᱤᱞ ᱵᱚᱱ ᱤᱫᱤ ᱫᱟᱲᱮᱭᱟᱜᱼᱟ, ᱚᱸᱰᱮ ᱠᱷᱚᱱ ᱢᱮᱢᱳᱨᱮᱱᱰᱟᱢ ᱵᱚᱱ ᱥᱟᱵᱢᱤᱴᱟ᱾ ᱮᱸᱰᱮᱠᱷᱟᱱ ᱡᱟᱛᱮ ᱚᱱᱟ 27 ᱛᱟᱹᱨᱤᱠᱷ ᱵᱟᱝᱠᱷᱟᱱ 28 ᱛᱟᱹᱨᱤᱠᱷ ᱡᱟᱱᱩᱣᱟᱨᱤ ᱟᱵᱚᱣᱟᱜ ᱦᱚᱸ ᱵᱤᱞ ᱚᱸᱰᱮ ᱦᱤᱡᱩᱜ ᱢᱟ, ᱱᱚᱣᱟ ᱟᱵᱚᱣᱟᱜ ᱡᱚᱥ ᱠᱟᱱᱟ᱾ ᱠᱟᱨᱚᱱ ᱞᱟᱹᱲᱦᱟᱹᱭ ᱵᱮᱜᱚᱨ ᱪᱮᱫ ᱦᱚᱸ ᱠᱤᱱᱛᱩ ᱵᱟᱵᱚᱱ ᱧᱟᱢ ᱫᱟᱲᱮᱭᱟᱜᱼᱟ᱾ ᱱᱚᱣᱟ ᱟᱵᱚ ᱵᱚᱱ ᱪᱷᱩᱴᱟᱹᱣ ᱠᱟᱱᱟ᱾ ᱪᱮᱫᱟᱜ ᱥᱮ ᱥᱟᱹᱨᱤ ᱫᱷᱚᱨᱚᱢ ᱫᱚ ᱟᱵᱚᱣᱟᱜ ᱫᱚ ᱡᱤᱣᱤ ᱠᱟᱱᱟ᱾ ᱛᱚ ᱡᱤᱣᱤ ᱵᱟᱧᱪᱟᱣ ᱨᱮᱱᱟᱜ ᱱᱚᱣᱟ ᱫᱚ ᱞᱟᱹᱲᱦᱟᱹᱭ ᱠᱟᱱ ᱛᱟᱵᱚᱱᱟ᱾ ᱛᱟ ᱚᱱᱟ ᱠᱟᱨᱚᱱ ᱛᱮᱜᱮ ᱛᱮᱦᱮᱧ ᱟᱞᱮ ᱫᱚ ᱱᱚᱰᱮ ᱞᱮ ᱦᱮᱡ ᱠᱟᱱ ᱛᱟᱵᱚᱱᱟ᱾ ᱟᱵᱚ ᱡᱮ ᱛᱮᱦᱮᱧ ᱩᱱᱟᱹᱜ ᱜᱟᱱ ᱥᱟᱱᱛᱟᱲ ᱱᱚᱰᱮ ᱵᱚᱱ ᱡᱟᱣᱨᱟ ᱟᱠᱟᱱᱟ, ᱱᱚᱜᱼᱚᱭ ᱡᱮ ᱩᱱᱟᱹᱜ ᱜᱟᱱ ᱠᱚᱲᱟ ᱜᱤᱫᱽᱨᱟᱹ, ᱠᱩᱲᱤ ᱜᱤᱫᱽᱨᱟᱹ ᱡᱷᱚᱛᱚ ᱠᱚ ᱦᱮᱡ ᱟᱠᱟᱱ ᱛᱟᱵᱚᱱᱟ, ᱪᱮᱫ ᱟᱵᱚᱣᱟᱜ ᱫᱷᱚᱨᱚᱢ ᱵᱟᱧᱪᱟᱣ ᱨᱮᱱᱟᱜ ᱞᱟᱹᱲᱦᱟᱹᱭ ᱨᱮ ᱵᱩᱡᱷᱟᱹᱣ ᱦᱚᱪᱚ ᱫᱟᱲᱮᱭᱟᱜᱼᱟ, ᱛᱟᱦᱚᱞᱮ ᱩᱱᱤ ᱵᱟᱭ ᱵᱟᱛᱟᱣ ᱛᱟᱢᱟ᱾ ᱚᱱᱟ ᱦᱚᱛᱮᱡ ᱛᱮ ᱟᱞᱮ ᱩᱛᱛᱚᱨ ᱵᱚᱝᱜᱚ ᱞᱮ ᱪᱟᱞᱟᱣ ᱮᱱᱟ, ᱢᱟᱱᱮ 10 ᱛᱟᱹᱨᱤᱠᱷ ᱞᱮ, 9 ᱛᱟᱹᱨᱤᱠᱷ ᱞᱮ ᱩᱰᱩᱠ ᱞᱮᱱᱟ, ᱰᱤᱥᱮᱢᱵᱚᱨ ᱪᱟᱸᱫᱳ᱾ ᱮᱠᱫᱚᱢ ᱢᱤᱫ ᱧᱤᱫᱟᱹ ᱜᱟᱹᱰᱤ ᱞᱮ ᱞᱟᱜᱟ ᱟᱠᱟᱫᱟ, ᱮᱠᱫᱚᱢ ᱯᱩᱨᱟᱹ 12 ᱜᱷᱚᱱᱴᱟ ᱜᱟᱹᱰᱤ ᱛᱮ ᱪᱟᱞᱟᱜ ᱠᱟᱱᱟ, ᱠᱟᱨᱚᱱ ᱠᱩᱣᱟᱹᱥᱟ ᱛᱮᱞᱮ ᱟᱴᱚᱠ ᱟᱴᱚᱠ ᱛᱮ ᱥᱮᱱ ᱟᱠᱟᱱᱟ᱾ ᱟᱫᱚ ᱚᱱᱠᱟ 10ᱮᱭ ᱰᱤᱥᱮᱢᱵᱚᱨ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱛᱟᱨᱯᱚᱨᱮ ᱢᱟᱞᱫᱟ, ᱛᱟᱨᱯᱚᱨᱮ ᱢᱩᱨᱥᱤᱫᱟᱵᱟᱫᱽ, ᱚᱱᱠᱟ ᱯᱚᱨ ᱯᱚᱨ ᱢᱤᱫ ᱫᱤᱱ ᱢᱤᱫ ᱫᱤᱱ ᱞᱮ ᱥᱟᱸᱜᱷᱟᱨ ᱠᱟᱛᱮ ᱞᱮ ᱨᱩᱣᱟᱹᱲ ᱮᱱᱟ ᱠᱳᱞᱠᱟᱛᱟ᱾ ᱤᱱᱟᱹ ᱛᱟᱭᱚᱢ ᱟᱵᱚ ᱱᱚᱣᱟ ᱠᱚᱨᱮ ᱵᱟᱝ ᱵᱟᱝ ᱛᱮ ᱯᱨᱟᱭ 20ᱴᱤ ᱪᱮᱛᱟᱱ ᱱᱚᱝᱠᱟ ᱥᱚᱵᱷᱟ ᱨᱮ ᱵᱚᱠᱛᱤᱛᱟ ᱮᱢ